ᱟᱪᱪᱷᱟ, ᱛᱤᱦᱤᱧ ᱱᱚᱰᱮ ᱥᱟᱨ ᱥᱟᱹᱜᱩᱱ ᱥᱟᱱᱛᱟᱞᱤ ᱴᱮᱞᱮᱱᱴ ᱥᱟᱨᱪ, ᱱᱚᱜᱼᱚᱭ ᱡᱟᱦᱟᱸ ᱯᱚᱨᱤᱠᱠᱷᱟ ᱮᱨᱮᱧᱡᱽᱢᱮᱱᱴ ᱦᱩᱭ ᱞᱮᱱᱟ, ᱱᱚᱣᱟ ᱯᱚᱨᱤᱠᱠᱷᱟ ᱟᱯᱮ ᱪᱮᱫ ᱞᱮᱠᱟ ᱯᱮ ᱵᱩᱡᱽ ᱠᱮᱫᱟ? ᱱᱚᱣᱟ ᱯᱚᱨᱤᱠᱠᱷᱟ ᱟᱹᱰᱤ ᱱᱟᱯᱟᱭ ᱞᱮ ᱵᱩᱡᱷᱟᱹᱣ ᱠᱮᱫᱟ᱾ ᱪᱮᱫᱟᱜ ᱥᱮ ᱥᱟᱱᱛᱟᱲ ᱥᱚᱢᱟᱡᱽ ᱤᱫᱤ ᱠᱟᱛᱮ ᱢᱟᱱᱮ ᱟᱹᱰᱤ ᱱᱟᱱᱟ ᱦᱩᱱᱟᱹᱨ ᱠᱩᱠᱞᱤ ᱠᱚ ᱢᱮᱱᱟᱜᱼᱟ, ᱡᱟᱦᱟᱸ ᱠᱩᱠᱞᱤ ᱫᱚ ᱟᱵᱚ ᱥᱟᱱᱟᱢ ᱠᱚ ᱵᱟᱵᱚᱱ ᱵᱟᱰᱟᱭ ᱠᱟᱫᱟ᱾ ᱛᱚ ᱱᱚᱜᱼᱚ ᱱᱚᱝᱠᱟᱱ ᱠᱩᱠᱞᱤ ᱥᱟᱢᱟᱝ ᱨᱮ ᱦᱮᱡ ᱞᱮᱱᱠᱷᱟᱱ ᱟᱨᱚ ᱟᱨᱚ ᱟᱵᱚ ᱥᱚᱢᱟᱡᱽ ᱨᱮᱱᱟᱜ ᱟᱨᱦᱚᱸ ᱵᱷᱟᱹᱜᱤ ᱵᱷᱟᱹᱜᱤ ᱵᱚᱱ ᱵᱟᱰᱟᱭ ᱫᱟᱲᱮᱭᱟᱜᱼᱟ᱾ ᱟᱹᱰᱤ ᱵᱷᱤᱛᱨᱤ ᱨᱮᱱᱟᱜ ᱠᱟᱛᱷᱟ ᱵᱚᱱ ᱠᱷᱚᱸᱫᱽᱨᱚᱝ ᱫᱟᱲᱮᱭᱟᱜᱼᱟ᱾ ᱢᱟᱱᱮ ᱟᱵᱚᱣᱟᱜ ᱱᱚᱣᱟ ᱱᱤᱛᱚᱜ ᱫᱚ ᱱᱚᱣᱟ ᱜᱟᱢ ᱠᱩᱫᱩᱢ ᱦᱚᱸ ᱟᱫ ᱮᱱᱟ ᱛᱚ ᱵᱟᱹᱭ ᱵᱟᱹᱭ ᱛᱮ᱾ ᱟᱫᱚ ᱱᱚᱜᱼᱚ ᱱᱤᱭᱟᱹ ᱠᱚ ᱠᱤᱪᱷᱩ ᱡᱤᱱᱤᱥ ᱠᱚ ᱧᱮᱞᱛᱮ ᱟᱭᱢᱟ ᱫᱤᱥ ᱦᱩᱫᱤᱥ ᱦᱤᱡᱩᱜ ᱠᱟᱱᱟ᱾ ᱦᱮᱸ, ᱟᱵᱚᱣᱟᱜ ᱱᱩᱱᱟᱹᱜ ᱢᱚᱡᱽ ᱢᱚᱡᱽ ᱜᱟᱢ ᱠᱩᱫᱩᱢ ᱢᱮᱱᱟᱜ ᱛᱟᱵᱚᱱᱟ᱾ ᱛᱚ ᱡᱟᱠ, ᱱᱚᱣᱟ ᱠᱚᱥᱪᱮᱱ ᱟᱹᱰᱤ ᱢᱚᱡᱽ᱾ ᱟᱪᱪᱷᱟ, ᱛᱤᱦᱤᱧ ᱱᱚᱣᱟ ᱥᱮᱣᱲᱟᱠᱩᱲᱤ ᱥᱮᱱᱴᱟᱨ ᱨᱮ ᱡᱟ ᱠᱚ ᱦᱮᱡ ᱞᱮᱱᱟ ᱯᱚᱨᱤᱠᱠᱷᱟ ᱮᱢ ᱞᱟᱹᱜᱤᱫ ᱛᱮ, ᱡᱚᱛᱚ ᱠᱷᱚᱱ ᱰᱷᱮᱨ ᱩᱢᱮᱨ ᱫᱚ ᱟᱵᱮᱱ ᱵᱮᱱ ᱧᱮᱞᱚᱜ ᱠᱟᱱᱟ ᱱᱚᱰᱮ᱾ ᱟᱫᱚ ᱟᱵᱮᱱ ᱚᱠᱟ ᱨᱟᱹᱥᱠᱟᱹ ᱥᱮ ᱟᱵᱮᱱᱟᱜ ᱢᱚᱱᱮ ᱵᱷᱤᱛᱨᱤ ᱨᱮᱭᱟᱜ ᱠᱟᱛᱷᱟ ᱞᱟᱹᱭ ᱵᱮᱱ ᱥᱮ ᱛᱷᱚᱲᱟ᱾ ᱱᱚᱣᱟ ᱢᱚᱱᱮ ᱵᱷᱤᱛᱤᱨ ᱨᱮᱱᱟᱜ ᱠᱟᱛᱷᱟ ᱢᱮᱱ ᱞᱮᱠᱷᱟᱱ ᱫᱚ ᱱᱚᱣᱟ ᱜᱮ, ᱢᱟᱱᱮ ᱤᱧ ᱫᱩᱧ ᱢᱮᱱᱟ ᱡᱮ ᱟᱵᱚ ᱥᱟᱱᱛᱟᱲ ᱯᱟᱹᱨᱥᱤ ᱛᱮ ᱡᱟᱛᱮ ᱚᱞᱚᱜ ᱯᱟᱲᱦᱟᱣ ᱵᱚᱱ ᱥᱮᱬᱟᱭ ᱢᱟ, ᱱᱚᱣᱟ ᱢᱟᱱᱮ ᱨᱟᱹᱥᱠᱟᱹ ᱦᱚᱪᱚ ᱠᱚ ᱞᱟᱹᱜᱤᱫ ᱡᱮ ᱟᱨᱦᱚᱸ ᱟᱹᱞᱤᱧ ᱠᱚ ᱧᱮᱞᱛᱮ ᱟᱨᱦᱚᱸ ᱥᱟᱸᱜᱮ ᱥᱟᱸᱜᱮ ᱠᱚ ᱟᱨᱚ ᱠᱚ ᱥᱚᱦᱚᱨ ᱥᱮᱴᱮᱨ ᱦᱤᱡᱩᱜᱼᱟ᱾ ᱱᱚᱣᱟ ᱤᱫᱤ ᱠᱟᱛᱮ ᱜᱮ ᱟᱹᱞᱤᱧᱟᱜ ᱱᱚᱣᱟ ᱵᱤᱰᱟᱹᱣ ᱨᱮ ᱫᱩᱲᱩᱵ ᱫᱚ᱾ ᱟᱪᱪᱷᱟ᱾ ᱮᱠᱫᱚᱢ ᱴᱷᱤᱠ᱾ ᱟᱪᱪᱷᱟ, ᱟᱢ ᱥᱮᱫ ᱠᱷᱚᱱ ᱱᱟᱥᱮᱭᱟᱜ᱾ ᱦᱮᱸ, ᱱᱚᱣᱟ ᱫᱚ ᱟᱹᱞᱤᱧᱟᱜ ᱫᱚ ᱱᱚᱣᱟ ᱫᱚ ᱯᱟᱹᱦᱤᱞ ᱥᱮᱫ ᱠᱷᱚᱱ ᱞᱤᱧ ᱧᱮᱞᱮᱫ ᱠᱟᱱ ᱛᱟᱦᱮᱸᱱᱟ ᱡᱮ ᱛᱤᱱᱟᱹᱜ ᱠᱮᱱᱰᱤᱰᱮᱴ ᱠᱚ ᱦᱩᱭᱩᱜ ᱠᱟᱱᱟ, ᱵᱟᱠᱚ ᱦᱩᱭᱩᱜ ᱠᱟᱱᱟ᱾ ᱟᱫᱚ ᱟᱹᱞᱤᱧ ᱦᱚᱸ ᱢᱤᱫ ᱫᱷᱟᱣ ᱮᱯᱞᱤᱠᱮᱥᱚᱱ ᱦᱩᱭᱱᱟ ᱨᱟᱹᱥᱠᱟᱹ ᱛᱮᱜᱮ ᱵᱚᱞᱮ, ᱡᱮ ᱵᱟᱝ ᱱᱚᱣᱟ ᱯᱚᱨᱤᱠᱠᱷᱟ ᱨᱮᱞᱤᱧ ᱫᱩᱲᱩᱵᱚᱜᱼᱟ᱾ ᱟᱫᱚ ᱫᱩᱲᱩᱵ ᱨᱟᱹᱥᱠᱟᱹ ᱫᱚ ᱱᱚᱣᱟ ᱜᱮ ᱡᱮ ᱟᱵᱚᱣᱟᱜ ᱵᱟᱠᱷᱨᱟ ᱛᱮ ᱱᱚᱣᱟ ᱫᱚ ᱞᱟᱭᱤᱯᱷ ᱨᱮ ᱯᱟᱹᱦᱤᱞ ᱤᱧ ᱮᱢ ᱮᱫᱟ ᱱᱚᱣᱟ ᱯᱚᱨᱤᱠᱠᱷᱟ ᱫᱚ᱾ ᱦᱮᱸ, ᱡᱮᱦᱮᱛᱩ ᱟᱵᱚᱣᱟᱜ ᱥᱚᱢᱟᱡᱽ ᱵᱟᱠᱷᱨᱟ ᱛᱮ ᱠᱤᱪᱷᱩ ᱠᱚᱥᱪᱮᱱ ᱠᱚ ᱛᱟᱦᱮᱸ ᱠᱟᱱᱟ, ᱱᱚᱣᱟ ᱠᱚ ᱵᱟᱲᱟᱭ ᱵᱟᱝ ᱛᱟᱦᱮᱸ ᱠᱟᱱᱟ᱾ ᱟᱫᱚ ᱱᱚᱣᱟ ᱱᱚᱝᱠᱟᱱᱟᱜ ᱠᱚᱥᱪᱮᱱ ᱠᱚ ᱧᱮᱞ ᱛᱮᱦᱚᱸ ᱟᱹᱰᱤ ᱠᱩᱥᱤ ᱟᱹᱭᱠᱟᱹᱜ ᱠᱟᱱᱟ᱾ ᱦᱮᱸ, ᱱᱚᱣᱟ ᱯᱚᱨᱤᱠᱠᱷᱟ ᱢᱟ ᱱᱚᱰᱮ ᱵᱤᱨᱵᱷᱩᱢ ᱨᱮᱢᱟ ᱯᱟᱹᱦᱤᱞ ᱜᱮ ᱪᱟᱹᱞᱩ ᱦᱩᱭ ᱠᱟᱱᱟ ᱱᱤᱭᱟᱹ ᱫᱚᱢ ᱜᱮ᱾ ᱟᱨ ᱟᱹᱞᱤᱧᱟᱜ ᱡᱤᱵᱚᱱ ᱨᱮᱦᱚᱸ ᱯᱨᱚᱛᱷᱚᱢ ᱮᱢ ᱦᱩᱭᱱᱟ ᱱᱚᱣᱟ ᱫᱚ᱾ ᱟᱪᱪᱷᱟ, ᱱᱚᱰᱮ ᱯᱚᱨᱤᱠᱠᱷᱟ ᱠᱚᱲᱟ ᱡᱚᱱᱟ ᱥᱮᱫ ᱠᱷᱚᱱ ᱡᱟᱧ ᱧᱮᱞᱮᱫ ᱠᱚᱣᱟ, ᱚᱱᱟ ᱠᱷᱚᱱ ᱯᱟᱥᱮᱡ ᱠᱚᱲᱟ ᱵᱷᱤᱛᱤᱨ ᱨᱮ ᱱᱩᱭᱴᱟᱜ ᱜᱮ ᱦᱩᱰᱤᱧ ᱢᱟᱪᱷᱟᱧ ᱧᱮᱞᱮ ᱠᱟᱱᱟ᱾ ᱟᱪᱪᱷᱟ, ᱟᱢ ᱥᱚᱸᱜᱮ ᱡᱮ ᱱᱩᱠᱤᱱ ᱟᱹᱰᱤ ᱵᱚᱭᱚᱥ ᱨᱮᱱ ᱠᱤᱱ ᱮᱢ ᱠᱮᱫᱟ, ᱱᱚᱣᱟ ᱟᱢ ᱪᱮᱫ ᱞᱮᱠᱟᱢ ᱵᱩᱡᱽ ᱮᱫᱟ? ᱦᱮᱸ, ᱱᱚᱣᱟ ᱵᱚᱭᱚᱥ ᱵᱮᱯᱟᱨ ᱫᱚ, ᱮᱠᱡᱟᱢ ᱫᱚ ᱪᱮᱫ ᱵᱚᱭᱚᱥ ᱵᱮᱯᱟᱨ ᱫᱚ ᱥᱮᱨᱚᱠᱚᱢ ᱫᱚ ᱵᱟᱹᱱᱩᱜᱼᱟ᱾ ᱟᱵᱟᱨ ᱠᱟᱹᱴᱤᱡ ᱞᱟᱹᱴᱩ ᱡᱟᱦᱟᱸ ᱞᱮᱠᱟ ᱜᱮ, ᱮᱵᱟᱨ ᱱᱩᱠᱩ ᱞᱟᱹᱴᱩ ᱠᱚ ᱥᱟᱶ ᱮᱠᱡᱟᱢ ᱤᱧ ᱚᱞ ᱮᱫᱟ, ᱟᱫᱚ ᱮᱱᱨᱮᱦᱚᱸ ᱡᱮ ᱡᱟᱦᱟᱱᱟᱜ ᱫᱚ ᱵᱟᱹᱧ ᱢᱚᱱᱮᱭᱮᱫᱟ ᱡᱮᱧ ᱠᱟᱹᱴᱤᱡ ᱜᱮᱭᱟ ᱥᱮ ᱤᱭᱟᱹ ᱜᱮᱭᱟ, ᱢᱮᱱᱠᱷᱟᱱ ᱮᱱᱨᱮᱦᱚᱸ ᱟᱫᱚ ᱨᱟᱹᱥᱠᱟᱹ ᱜᱤᱧ ᱵᱩᱡᱷᱟᱹᱣ ᱠᱟᱱᱟ ᱱᱩᱠᱩ ᱠᱚ ᱥᱟᱶ ᱮᱢ ᱠᱟᱛᱮ ᱨᱮᱦᱚᱸ᱾ ᱟᱨ ᱱᱚᱣᱟ ᱮᱠᱡᱟᱢ ᱦᱚᱸ ᱡᱮᱦᱮᱛᱩ ᱚᱞᱪᱤᱠᱤ ᱮᱠᱡᱟᱢ ᱛᱤᱥ ᱦᱚᱸ ᱵᱟᱹᱧ ᱮᱢ ᱵᱟᱲᱟ ᱠᱟᱫᱟ, ᱮᱵᱟᱨ ᱛᱤᱦᱤᱧ ᱱᱚᱜᱼᱚᱭ ᱪᱟᱱᱥ ᱤᱧ ᱧᱟᱢ ᱠᱮᱫ ᱛᱮᱧ ᱮᱢ ᱠᱮᱫ ᱨᱮᱦᱚᱸ ᱵᱚᱞᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱵᱟᱨ ᱱᱮᱠᱥᱴ ᱤᱭᱟᱨ ᱡᱩᱫᱤ ᱟᱵᱟᱨᱤᱧ ᱧᱟᱢᱟ ᱱᱚᱝᱠᱟ ᱪᱟᱱᱥ, ᱛᱟᱦᱚᱞᱮ ᱟᱵᱟᱨᱤᱧ ᱮᱢ ᱤᱫᱤᱭᱟ᱾ ᱟᱪᱪᱷᱟ, ᱛᱟᱦᱚᱞᱮ ᱱᱩᱠᱤᱱ ᱡᱮ ᱟᱢ ᱥᱚᱸᱜᱮ ᱯᱚᱨᱤᱠᱠᱷᱟ ᱠᱤᱱ ᱮᱢ ᱠᱮᱫᱟ, ᱱᱚᱣᱟ ᱨᱮ ᱟᱨᱦᱚᱸ ᱟᱹᱰᱤ ᱛᱮᱫ, ᱪᱮᱫ ᱠᱚ ᱢᱮᱱᱟ, ᱢᱚᱱᱮᱨᱮ ᱨᱟᱹᱥᱠᱟᱹᱢ ᱵᱩᱡᱽ ᱠᱮᱫᱟ, ᱛᱟᱭ ᱛᱚ? ᱦᱮᱸ᱾ ᱛᱟᱦᱚᱞᱮ ᱩᱱᱠᱤᱱ ᱠᱤᱱ ᱮᱢ ᱫᱟᱲᱮᱭᱟᱜ ᱠᱟᱱᱟ, ᱛᱟᱦᱚᱞᱮ ᱦᱟᱨᱟ ᱠᱚᱫᱚ ᱟᱨᱦᱚᱸ ᱵᱮᱥᱤ ᱞᱮ ᱮᱢᱟ, ᱛᱟᱭ ᱛᱚ? ᱴᱷᱤᱠ, ᱴᱷᱤᱠ᱾ ᱴᱷᱤᱠ ᱜᱮᱭᱟ, ᱟᱭᱢᱟ ᱥᱟᱨᱦᱟᱣ᱾